ᱱᱚᱣᱟ ᱫᱚ ᱚᱵᱮᱫ ᱞᱮᱠᱟᱛᱮ ᱠᱟᱨᱵᱟᱨ ᱪᱟᱞᱟᱜ ᱠᱟᱱᱟ, ᱡᱟᱦᱟᱸ ᱫᱚ ᱟᱵᱚᱣᱟᱜ ᱡᱮ ᱡᱚᱞ ᱡᱚᱝᱜᱚᱞ ᱡᱚᱢᱤᱱ ᱦᱟᱢᱟᱨᱟ ᱦᱮ ᱟᱹᱫᱤᱵᱟᱹᱥᱤᱭᱟᱜ ᱠᱟᱱᱟ, ᱟᱹᱫᱤᱵᱟᱹᱥᱤ ᱫᱚ ᱪᱮᱫ ᱜᱮ ᱵᱟᱠᱚ ᱵᱟᱲᱟᱭ ᱠᱟᱱᱟ, ᱟᱨ ᱚᱵᱮᱫ ᱞᱮᱠᱟᱛᱮ ᱱᱤᱭᱟᱹ ᱫᱚ ᱠᱟᱨᱵᱟᱨ ᱱᱚᱰᱮ ᱠᱚ ᱮᱦᱚᱵ ᱟᱠᱟᱫᱼᱟ ᱟᱹᱰᱤ ᱫᱤᱱ ᱠᱷᱚᱱ ᱜᱮ᱾ ᱡᱟᱢᱛᱟᱲᱟ ᱡᱤᱞᱟ ᱨᱮᱭᱟᱜ ᱠᱩᱱᱰᱟᱹᱭᱮᱛ ᱠᱷᱚᱱ ᱢᱟᱨᱟᱝ ᱠᱷᱚᱵᱚᱨ᱾ ᱟᱹᱛᱩ ᱦᱚᱲ ᱠᱚ ᱟᱴᱚᱠ ᱠᱮᱫᱟ 10ᱴᱤ ᱴᱨᱟᱠ᱾ 10ᱴᱤ ᱴᱨᱟᱠ ᱨᱮ ᱞᱟᱫᱮ ᱢᱮᱱᱟᱜ ᱟᱠᱟᱫᱟ ᱜᱤᱛᱤᱞ᱾ ᱚᱵᱷᱤᱡᱳᱜᱽ ᱢᱮᱱᱟᱜ ᱟᱠᱟᱫᱟ ᱡᱮ ᱵᱤᱱᱟᱹ ᱪᱟᱞᱟᱱ ᱛᱮ ᱪᱟᱞᱟᱜ ᱠᱟᱱᱟ ᱜᱤᱛᱤᱞ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ ᱡᱮ ᱴᱨᱟᱠ ᱞᱟᱦᱟᱨᱮ ᱠᱤᱪᱷᱤ ᱜᱟᱱ ᱟᱹᱛᱩ ᱦᱚᱲ ᱴᱨᱟᱠ ᱠᱚ ᱮᱥᱮᱫᱮᱫ ᱠᱟᱱᱟ᱾ ᱱᱚᱣᱟ ᱜᱷᱚᱴᱚᱱ ᱫᱚ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱦᱚᱱᱚᱛ ᱨᱮᱭᱟᱜ ᱠᱩᱱᱰᱟᱹᱦᱤᱛ ᱯᱨᱚᱠᱷᱚᱸᱰ ᱨᱮᱭᱟᱜ ᱫᱷᱤᱱᱩᱠᱰᱤ ᱯᱮᱴᱨᱳᱞ ᱯᱟᱢᱯ ᱥᱩᱨ ᱨᱮ, ᱡᱟᱦᱟᱸ ᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱠᱚ ᱱᱚᱣᱟ ᱴᱨᱟᱠ ᱠᱚ ᱟᱴᱚᱠ ᱠᱟᱫᱟ ᱢᱮᱱᱛᱮ ᱵᱟᱲᱟᱭ ᱟᱠᱟᱱᱟ᱾ ᱪᱮᱫ ᱞᱟᱹᱭ ᱠᱟᱱ ᱛᱟᱠᱚᱣᱟ ᱩᱱᱠᱩᱣᱟᱜ, ᱟᱸᱡᱚᱢ ᱯᱮ᱾ ᱤᱧᱟᱹᱜ ᱧᱩᱛᱩᱢ ᱫᱚ ᱦᱩᱭᱩᱜ ᱠᱟᱱᱟ, ᱱᱟᱞᱟ ᱯᱨᱚᱠᱷᱚᱸᱰ ᱨᱮᱱ ᱯᱟᱨᱜᱟᱱᱟ ᱦᱚᱸ ᱠᱟᱹᱱᱟᱹᱧ᱾ ᱤᱧᱟᱹᱜ ᱧᱩᱛᱩᱢ ᱫᱚ ᱵᱟᱱᱮᱥᱚᱨ ᱴᱩᱰᱩ᱾ ᱟᱪᱪᱷᱟ, ᱛᱮᱦᱮᱧ ᱱᱩᱱᱟᱹᱜ 8-10ᱴᱤ ᱜᱟᱹᱰᱤ ᱡᱟᱦᱟᱸ ᱯᱮ ᱟᱴᱚᱠ ᱠᱮᱫᱟ, ᱱᱚᱣᱟ ᱫᱚ ᱪᱮᱫ ᱜᱟᱹᱰᱤ ᱠᱟᱱᱟ? ᱱᱚᱣᱟ ᱜᱤᱛᱤᱞ ᱜᱟᱹᱰᱤ ᱠᱟᱱᱟ᱾ ᱟᱨ ᱛᱮᱦᱮᱧ ᱪᱮᱫ ᱞᱟᱹᱜᱤᱫ ᱯᱮ ᱟᱴᱚᱠ ᱠᱮᱫᱟ ᱱᱚᱰᱮ? ᱱᱚᱣᱟ ᱫᱚ ᱚᱵᱮᱫ ᱞᱮᱠᱟᱛᱮ ᱠᱟᱨᱵᱟᱨ ᱪᱟᱞᱟᱜ ᱠᱟᱱᱟ, ᱡᱟᱦᱟᱸ ᱫᱚ ᱟᱵᱚᱣᱟᱜ ᱡᱮ ᱡᱚᱞ ᱡᱚᱝᱜᱚᱞ ᱡᱚᱢᱤᱱ ᱦᱟᱢᱟᱨᱟ ᱦᱮ ᱟᱹᱫᱤᱵᱟᱹᱥᱤᱭᱟᱜ ᱠᱟᱱᱟ, ᱟᱹᱫᱤᱵᱟᱹᱥᱤ ᱫᱚ ᱪᱮᱫ ᱜᱮ ᱵᱟᱠᱚ ᱵᱟᱲᱟᱭ ᱠᱟᱱᱟ, ᱟᱨ ᱚᱵᱮᱫ ᱞᱮᱠᱟᱛᱮ ᱱᱤᱭᱟᱹ ᱫᱚ ᱠᱟᱨᱵᱟᱨ ᱱᱚᱰᱮ ᱠᱚ ᱮᱦᱚᱵ ᱟᱠᱟᱫᱼᱟ ᱟᱹᱰᱤ ᱫᱤᱱ ᱠᱷᱚᱱ ᱜᱮ᱾ ᱛᱚ ᱱᱚᱣᱟ ᱪᱮᱫ ᱟᱯᱮᱭᱟᱜ ᱪᱮᱫ ᱢᱟᱝ ᱠᱟᱱᱟ ᱱᱚᱰᱮ ᱡᱟᱦᱟᱸ ᱪᱟᱞᱟᱜ ᱠᱟᱱᱟ? ᱢᱟᱝ ᱫᱚ ᱟᱹᱫᱤᱵᱟᱹᱥᱤᱭᱟᱜ ᱡᱟᱭᱜᱟ ᱨᱮᱫᱚ ᱮᱴᱟᱜ ᱡᱟᱭᱜᱟ ᱨᱮᱫᱚ ᱪᱟᱞᱟᱣ ᱨᱮᱱᱟᱜ ᱞᱟᱹᱠᱛᱤ ᱵᱟᱝ ᱠᱟᱱᱟ᱾ ᱱᱤᱭᱟᱹ ᱯᱟᱸᱪᱣᱟ ᱚᱱᱩᱥᱩᱪᱤ ᱪᱷᱮᱛᱨᱚ ᱠᱟᱱᱟ, ᱚᱱᱩᱥᱩᱪᱤ ᱪᱷᱮᱛᱨᱚ ᱨᱮᱫᱚ ᱮᱴᱟᱜ ᱪᱟᱞᱟᱣ ᱨᱮᱱᱟᱜ ᱵᱟᱝ, ᱟᱨ ᱚᱵᱮᱫ ᱪᱟᱞᱟᱣ ᱨᱮᱱᱟᱜ ᱞᱟᱹᱠᱛᱤ ᱵᱟᱝ ᱠᱟᱱ ᱛᱟᱠᱚᱣᱟ᱾ ᱡᱩᱫᱤ ᱪᱟᱞᱟᱣ ᱠᱷᱟᱡ ᱠᱚ ᱟᱹᱫᱤᱵᱟᱹᱥᱤ ᱠᱚ ᱢᱟᱹᱞᱤᱠ ᱦᱩᱭᱩᱜᱼᱟ᱾ ᱛᱚ ᱱᱚᱰᱮ ᱡᱟᱦᱟᱸ ᱱᱩᱠᱩ ᱠᱟᱜᱡᱟᱛ ᱢᱮᱱᱟᱜᱼᱟ, ᱱᱚᱣᱟ ᱠᱚ ᱠᱚᱭ ᱠᱮᱫ ᱠᱚᱣᱟ ᱥᱮ ᱪᱟᱞᱟᱱ ᱢᱮᱱᱟᱜ ᱛᱟᱠᱚᱣᱟ ᱥᱮ ᱪᱮᱫ ᱞᱮᱠᱟᱱᱟᱜ ᱠᱟᱱᱟ ᱟᱯᱮ? ᱪᱟᱞᱟᱱ ᱠᱚ ᱞᱟᱹᱭ ᱫᱟᱠᱚ, ᱟᱞᱮᱭᱟᱜ ᱫᱚ ᱪᱟᱞᱟᱱ ᱫᱚ ᱵᱟᱹᱱᱩᱜᱼᱟ, ᱵᱟᱹᱱᱩᱜᱼᱟ᱾ ᱚᱱᱟ ᱠᱚᱫᱚ ᱵᱟᱹᱱᱩᱜ ᱛᱟᱠᱚᱣᱟ᱾ ᱪᱟᱞᱟᱱ ᱵᱟᱹᱱᱩᱜᱼᱟ? ᱵᱟᱹᱱᱩᱜ ᱛᱟᱠᱚᱣᱟ, ᱟᱠᱚ ᱠᱟᱜᱚᱡᱽ ᱵᱟᱹᱱᱩᱜ ᱛᱟᱠᱚᱣᱟ᱾ ᱛᱚ ᱟᱯᱮ ᱴᱷᱮᱱ ᱠᱷᱚᱱ ᱪᱮᱫ ᱢᱟᱝ ᱢᱮᱱᱟᱜᱼᱟ? ᱟᱞᱮ ᱴᱷᱮᱱ ᱫᱚ ᱱᱤᱭᱟᱹ ᱜᱮ ᱢᱟᱝ ᱢᱮᱱᱟᱜᱼᱟ ᱡᱮ ᱟᱞᱮ ᱱᱚᱣᱟ ᱠᱚ ᱡᱤᱱᱤᱥ ᱪᱟᱹᱞᱩᱭᱮᱫᱟᱭ ᱚᱠᱚᱭ, ᱵᱤᱱᱟᱹ ᱪᱟᱞᱟᱱ ᱛᱮ ᱚᱠᱚᱭᱮ ᱪᱟᱹᱞᱩᱭᱮᱫᱟ, ᱱᱤᱭᱟᱹ ᱟᱞᱮ ᱵᱟᱰᱟᱭ ᱥᱟᱱᱟᱭᱮᱫ ᱞᱮᱭᱟ᱾ ᱟᱨ ᱩᱱᱟᱹᱜ ᱫᱤᱱ ᱠᱷᱚᱱ ᱪᱟᱞᱟᱜ ᱠᱟᱱᱟ, ᱱᱚᱣᱟ ᱨᱮ ᱟᱞᱮ ᱵᱟᱞᱮ ᱧᱟᱢᱮᱫ ᱠᱚᱣᱟ ᱡᱮ ᱪᱮᱫᱟᱜ ᱪᱟᱞᱟᱜ ᱠᱟᱱᱟ ᱵᱤᱱᱟᱹ ᱪᱟᱞᱟᱱ ᱛᱮ, ᱱᱚᱣᱟ ᱨᱮ ᱚᱠᱚᱭ ᱪᱟᱞᱟᱣ ᱮᱫᱟ, ᱚᱱᱟ ᱜᱮ ᱟᱞᱮ ᱫᱚ ᱵᱟᱰᱟᱭ ᱥᱟᱱᱟᱭᱮᱫ ᱞᱮᱭᱟ᱾ ᱛᱤᱱᱟᱹᱜ ᱜᱟᱹᱰᱤ ᱯᱮ ᱟᱴᱚᱠ ᱠᱟᱫᱟ ᱱᱚᱰᱮ? ᱜᱟᱹᱰᱤ ᱱᱚᱰᱮ ᱥᱟᱛᱴᱤ ᱞᱮ ᱟᱴᱚᱠ ᱠᱟᱫᱟ᱾ ᱟᱴᱴᱤ ᱜᱟᱹᱰᱤ ᱦᱮᱱᱟᱜᱼᱟ᱾ ᱟᱴᱴᱤ ᱜᱟᱹᱰᱤ ᱦᱮᱱᱟᱜᱼᱟ᱾ ᱟᱫᱚ ᱱᱮᱜᱼᱮ ᱱᱤᱭᱟᱹ ᱜᱮ ᱟᱞᱮ ᱫᱚ ᱵᱟᱰᱟᱭ ᱥᱟᱱᱟᱭᱮᱫ ᱞᱮᱭᱟ ᱡᱮ ᱟᱞᱮᱭᱟᱜ ᱡᱟᱭᱜᱟ, ᱟᱞᱮᱭᱟᱜ ᱜᱟᱰᱟ, ᱟᱞᱮᱭᱟᱜ ᱜᱤᱛᱤᱞ, ᱟᱞᱮᱭᱟᱜ ᱟᱹᱛᱩ, ᱟᱨ ᱱᱚᱣᱟ ᱡᱤᱱᱤᱥ ᱚᱠᱟᱛᱮ ᱪᱟᱞᱟᱜ ᱠᱟᱱᱟ, ᱱᱮᱜᱼᱮ ᱱᱤᱭᱟᱹ ᱜᱮ ᱟᱞᱮ ᱫᱚ ᱵᱟᱰᱟᱭ ᱥᱟᱱᱟᱭᱮᱫ ᱞᱮᱭᱟ᱾ ᱵᱟᱝᱜᱟᱞ ᱠᱷᱚᱱ ᱫᱚ ᱵᱟᱝ ᱦᱤᱡᱩᱜ ᱠᱟᱱᱟ, ᱱᱚᱣᱟ ᱫᱚ ᱮᱠᱮᱱ ᱡᱷᱟᱲᱠᱷᱚᱸᱰ ᱨᱮᱜᱮ ᱟᱞᱮ ᱥᱩᱨ ᱥᱩᱨ ᱛᱮᱠᱚ ᱞᱳᱰ ᱮᱫᱟ ᱠᱚ, ᱟᱹᱜᱩᱭᱮᱫᱟ ᱠᱚ᱾ ᱟᱪᱪᱷᱟ, ᱱᱚᱣᱟ ᱜᱤᱛᱤᱞ ᱫᱚ ᱦᱟᱸᱜ ᱚᱠᱟ ᱠᱷᱚᱱ ᱦᱤᱡᱩᱜ ᱠᱟᱱᱟ? ᱱᱚᱣᱟ ᱫᱚ ᱮᱠᱮᱱ ᱱᱚᱜᱼᱚᱭ ᱱᱚᱛᱮ ᱢᱮᱱᱟᱜᱼᱟ, ᱟᱭᱢᱟ ᱟᱭᱢᱟ ᱴᱷᱮᱡ ᱠᱟᱹᱴᱤᱡ ᱠᱟᱹᱴᱤᱡ ᱠᱚ ᱰᱟᱝ ᱟᱹᱜᱩᱭᱮᱫᱟ, ᱟᱨ ᱚᱱᱠᱟ ᱠᱚ ᱦᱮᱡ ᱟᱠᱟᱱᱟ ᱠᱚ, ᱱᱩᱠᱩ ᱦᱚᱲ ᱚᱠᱟ ᱠᱷᱚᱡ ᱠᱚ ᱦᱮᱡ ᱟᱠᱟᱱᱟ ᱠᱚ, ᱩᱱᱠᱩ ᱠᱚ ᱤᱫᱤᱭᱮᱫᱟ ᱠᱚ ᱟᱨ ᱠᱚ ᱞᱳᱰ ᱫᱟᱠᱚ ᱟᱨ ᱠᱚ ᱟᱹᱜᱩᱭᱮᱫᱟ ᱠᱚ ᱦᱟᱸᱰᱮ ᱱᱟᱸᱰᱮ ᱠᱷᱚᱱ᱾ ᱛᱚ ᱱᱤᱭᱟᱹ ᱦᱚᱸ ᱠᱟᱱᱟ ᱠᱤ ᱥᱤᱧ ᱢᱟᱨᱥᱟᱞ ᱦᱚᱸᱯᱮ ᱮᱥᱮᱫ ᱫᱟᱲᱮ ᱠᱮᱭᱟ, ᱢᱮᱱᱠᱷᱟᱱ ᱧᱤᱫᱟᱹ ᱫᱚ ᱪᱮᱫᱟᱜ ᱯᱮ ᱟᱴᱚᱠ ᱮᱫᱟ? ᱥᱤᱧ ᱢᱟᱨᱥᱟᱞ ᱢᱟ ᱪᱟᱞᱟᱣ ᱜᱮ ᱵᱟᱠᱚ ᱪᱟᱞᱟᱣᱮᱫ, ᱵᱟᱝ ᱜᱮᱠᱚ ᱪᱟᱞᱟᱣ ᱮᱫᱟ᱾ ᱵᱟᱠᱚ ᱟᱹᱜᱩᱭᱮᱫᱟ ᱠᱚ᱾ ᱧᱤᱫᱟᱹ ᱜᱮ ᱫᱷᱟᱲᱟᱞᱮ ᱧᱤᱫᱟᱹ ᱯᱟᱨᱚᱢᱚᱜ ᱠᱟᱱᱟ᱾ ᱱᱚᱰᱮ ᱯᱩᱞᱤᱥ ᱯᱨᱚᱥᱟᱥᱚᱱ ᱞᱮ ᱠᱩᱞᱤᱭᱮᱫ ᱠᱚᱣᱟᱞᱮ, ᱱᱚᱣᱟ ᱡᱮ ᱪᱟᱞᱟᱜ ᱠᱟᱱᱟ ᱜᱤᱛᱤᱞ, ᱵᱟᱲᱟᱭᱟ ᱯᱮ ᱥᱮ ᱵᱟᱝ? ᱢᱮᱱᱫᱟ, "ᱵᱟᱞᱮ ᱵᱟᱲᱟᱭᱟ ᱟᱞᱮ ᱫᱚ ᱪᱮᱫ᱾" ᱟᱪᱪᱷᱟ, ᱱᱚᱰᱮ ᱱᱩᱱᱟᱹᱜ ᱟᱴᱚᱠ ᱠᱟᱛᱮ ᱡᱟᱦᱟᱸᱭ ᱠᱚ ᱯᱨᱚᱥᱟᱥᱚᱱ ᱠᱚ ᱦᱮᱡ ᱞᱮᱱᱟ ᱱᱚᱰᱮ? ᱦᱮᱡ ᱞᱮᱱᱟ ᱠᱚ ᱯᱩᱞᱤᱥ᱾ ᱯᱩᱞᱤᱥ ᱞᱮ ᱠᱩᱞᱤᱭᱮᱫ ᱠᱚᱣᱟ, "ᱱᱚᱣᱟ ᱜᱟᱹᱰᱤ ᱛᱮᱜᱮ ᱪᱟᱞᱟᱜ ᱠᱟᱱᱟ, ᱚᱠᱚᱭ ᱪᱟᱞᱟᱣ ᱮᱫᱟ?" ᱢᱮᱱᱫᱟ, "ᱟᱞᱮ ᱵᱟᱞᱮ ᱵᱟᱰᱟᱭᱟ᱾" ᱵᱟᱞᱮ ᱵᱟᱰᱟᱭᱟ᱾ ᱢᱟᱱᱮ ᱚᱠᱚᱭ? ᱱᱩᱭ ᱠᱚᱸᱰᱚᱦᱤᱛ ᱛᱷᱟᱱᱟ ᱣᱟᱞᱟ ᱠᱚ ᱦᱮᱡ ᱞᱮᱱᱟ᱾ ᱛᱷᱟᱱᱟ ᱣᱟᱞᱟ᱾ ᱪᱮᱫ ᱢᱮᱱᱫᱟ? ᱢᱮᱱᱫᱟ, "ᱱᱤᱭᱟᱹ ᱫᱚ ᱟᱞᱮ ᱵᱟᱞᱮ ᱵᱟᱰᱟᱭᱟ, ᱚᱠᱚᱭ ᱪᱟᱞᱟᱣ ᱮᱫᱟ ᱟᱞᱮ ᱵᱟᱞᱮ ᱵᱟᱰᱟᱭᱟ, ᱦᱟᱢ ᱞᱳᱜ ᱯᱟᱛᱟ ᱱᱟᱦᱤ᱾" ᱤᱥᱠᱮ ᱵᱟᱫ ᱪᱮᱫ, ᱟᱨ ᱠᱚ ᱨᱩᱣᱟᱹᱲ ᱮᱱᱟ᱾ ᱟᱨ ᱠᱚ ᱨᱩᱣᱟᱹᱲ ᱮᱱᱟ ᱠᱚ᱾ ᱢᱮᱛᱟ ᱠᱚ ᱠᱟᱱᱟ, "ᱜᱟᱹᱰᱤ ᱫᱚ ᱤᱫᱤ ᱯᱮ, ᱱᱚᱣᱟ ᱠᱚᱫᱚ ᱛᱤᱱᱟᱹᱜ?" ᱯᱷᱳᱱ ᱟᱠᱚ ᱠᱟᱱᱟᱞᱮ ᱛᱷᱟᱱᱟ ᱣᱟᱞᱟ ᱦᱚᱸ, "ᱢᱟ ᱜᱟᱹᱰᱤ ᱱᱚᱰᱮ ᱠᱷᱚᱡ ᱥᱟᱵ ᱠᱟᱜ ᱞᱮ, ᱥᱟᱵ ᱠᱮᱫᱟᱞᱮ, ᱢᱟ ᱤᱫᱤ ᱯᱮ᱾" ᱢᱟ ᱜᱟᱹᱰᱤ ᱫᱚ ᱤᱫᱤ ᱯᱮ᱾ ᱟᱯᱮᱭᱟᱜ ᱢᱟᱝ ᱫᱚ ᱪᱮᱫ ᱠᱟᱱᱟ? ᱢᱟᱝ ᱫᱚ ᱛᱮᱦᱮᱧ ᱡᱚᱵ ᱛᱚᱵ ᱱᱤᱭᱟᱹ ᱜᱟᱹᱰᱤ ᱨᱮᱱᱟᱜ ᱠᱟᱹᱱᱩᱱ ᱠᱟᱨᱣᱟᱭ ᱡᱩᱫᱤ ᱢᱮᱱᱟᱜᱼᱟ, ᱥᱩᱨᱚᱠᱪᱷᱟ ᱵᱤᱵᱷᱟᱜᱽ ᱟᱨ ᱩᱱᱠᱩ ᱡᱤᱢᱢᱮᱣᱟᱨ ᱠᱟᱱᱟ ᱯᱩᱨᱟᱹ ᱯᱩᱨᱤ, ᱡᱩᱫᱤ ᱵᱟᱠᱚ ᱠᱟᱹᱢᱤᱭᱮᱫ ᱠᱷᱟᱱ ᱫᱚ ᱪᱮᱫ ᱞᱟᱹᱜᱤᱫ ᱱᱚᱰᱮ ᱢᱮᱱᱟᱜ ᱠᱚᱣᱟ? ᱟᱞᱮ ᱡᱚᱠᱷᱚᱱ ᱟᱞᱮ ᱟᱹᱫᱤᱵᱟᱹᱥᱤ ᱟᱞᱮ ᱜᱮᱞᱮ ᱥᱩᱨᱚᱠᱪᱷᱟᱭᱟ, ᱛᱚᱵᱮ ᱱᱩᱠᱩ ᱪᱮᱫ ᱞᱟᱹᱜᱤᱫ ᱠᱚ ᱱᱚᱰᱮ ᱠᱚ ᱛᱟᱦᱮᱱ ᱠᱟᱱᱟ ᱠᱚ? ᱪᱮᱫ ᱠᱚ ᱰᱤᱭᱩᱴᱤᱭᱮᱫᱟ? ᱛᱚ ᱚᱱᱟ ᱤᱭᱟᱹ ᱯᱮ ᱛᱤᱱ ᱯᱮ ᱟᱴᱚᱠ ᱠᱟᱫᱟ ᱵᱟᱝ? ᱟᱴᱚᱠ ᱠᱟᱫᱟ ᱚᱱᱟ ᱠᱷᱟᱹᱛᱤᱨ ᱛᱮᱜᱮ᱾ ᱯᱮ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱯᱟᱦᱴᱟ ᱠᱷᱚᱱᱟᱜ ᱡᱟᱦᱟᱸ ᱟᱠᱚᱣᱟᱜ ᱚᱵᱷᱤᱡᱳᱜᱽ ᱢᱮᱱᱟᱜ ᱟᱠᱟᱫ ᱡᱮ ᱱᱚᱣᱟ ᱵᱮᱟᱭᱤᱱᱤ ᱞᱮᱠᱟᱛᱮ ᱜᱤᱛᱤᱞ ᱯᱟᱪᱟᱨ ᱠᱟᱹᱢᱤ ᱦᱚᱨᱟ ᱪᱟᱞᱟᱜ ᱠᱟᱱᱟ ᱟᱨ ᱱᱚᱣᱟ ᱨᱮᱭᱟᱜ ᱜᱮ ᱟᱞᱮ ᱠᱷᱚᱵᱚᱨ ᱞᱮ ᱧᱟᱢ ᱞᱮᱫᱟ ᱟᱨ ᱤᱱᱟᱹ ᱛᱟᱭᱚᱢ ᱜᱮ ᱛᱤᱦᱤᱧ ᱟᱞᱮ ᱞᱮ ᱟᱴᱚᱠ ᱠᱟᱫᱟ᱾ ᱠᱩᱠᱞᱤ ᱨᱟᱠᱟᱵᱚᱜ ᱠᱟᱱᱟ ᱡᱮ ᱪᱮᱫ ᱡᱷᱟᱲᱠᱷᱚᱸᱰ ᱯᱚᱱᱚᱛ ᱨᱮ ᱧᱤᱫᱟᱹ ᱧᱩᱛ ᱱᱚᱝᱠᱟ ᱜᱮ ᱜᱷᱚᱴᱚᱱᱟ ᱪᱟᱞᱟᱜ ᱠᱟᱱᱟ? ᱡᱷᱟᱲᱠᱷᱚᱸᱰ ᱯᱚᱱᱚᱛ ᱨᱮ ᱯᱮᱥᱟ ᱮᱠᱴ ᱞᱟᱹᱜᱩ ᱟᱠᱟᱱᱟ, ᱚᱱᱠᱟ ᱞᱮᱠᱟᱛᱮ ᱜᱨᱟᱢ ᱥᱟᱵᱷᱟ ᱜᱮ ᱦᱩᱭᱩᱜ ᱠᱟᱱᱟ ᱢᱟᱨᱟᱝ ᱥᱟᱵᱷᱟ ᱫᱚ᱾ ᱚᱱᱠᱟ ᱞᱮᱠᱟᱛᱮ ᱱᱚᱣᱟ ᱡᱟᱦᱟᱸ ᱯᱟᱨᱜᱟᱱᱟ ᱥᱚᱥᱟᱥᱚᱱ ᱵᱮᱵᱚᱥᱛᱷᱟ ᱨᱮᱱ ᱱᱩᱠᱩ ᱡᱟᱦᱟᱸ ᱟᱹᱭᱩᱨᱤᱭᱟᱹ ᱢᱮᱱᱟᱜ ᱟᱠᱟᱫ ᱠᱚᱣᱟ, ᱱᱩᱠᱩ ᱠᱚᱣᱟᱜ ᱡᱟᱦᱟᱸ ᱚᱵᱷᱤᱡᱳᱜᱽ ᱢᱮᱱᱟᱜ ᱟᱠᱟᱫ ᱡᱮ ᱵᱤᱱᱟᱹ ᱪᱟᱞᱟᱱ ᱛᱮ, ᱵᱤᱱᱟᱹ ᱚᱞ ᱵᱤᱞ ᱛᱟᱞᱟ ᱛᱮᱜᱮ ᱱᱚᱣᱟ ᱜᱤᱛᱤᱞ ᱱᱚᱰᱮ ᱠᱷᱚᱱ ᱯᱟᱪᱟᱨᱚᱜ ᱠᱟᱱᱟ᱾ ᱡᱟᱢᱛᱟᱲᱟ ᱨᱮᱭᱟᱜ ᱠᱩᱸᱰᱟᱹᱦᱤᱛ ᱠᱷᱚᱱᱟᱜ ᱚᱥᱳᱠ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾